ᱟᱪᱪᱷᱟ, ᱨᱚᱲ ᱵᱟᱹᱲᱤᱡ ᱞᱟᱹᱜᱤᱫ ᱞᱟᱦᱟ ᱞᱤᱧ ᱞᱟᱹᱭ ᱟᱯᱮ ᱠᱟᱱᱟ᱾ ᱟᱪᱪᱷᱟ, ᱜᱚᱢᱠᱮ ᱟᱭᱳ, ᱟᱵᱮᱱ ᱟᱨ ᱵᱟᱵᱟ ᱢᱤᱫ ᱛᱮ ᱵᱟᱵᱮᱱ ᱜᱤᱛᱤᱡ ᱞᱮᱱᱟ? ᱟᱵᱮᱱ ᱢᱮᱱᱫᱟ ᱚᱠᱚᱭ ᱜᱤᱫᱽᱨᱟᱹ ᱠᱟᱱᱟᱭ? ᱤᱧᱟᱹᱜ ᱧᱩᱛᱩᱢ ᱠᱟᱱᱟ ᱵᱟᱵᱞᱩ ᱴᱩᱰᱩ ᱟᱨ ᱤᱧ ᱫᱚ ANH news channel ᱤᱧ ᱪᱟᱞᱟᱣ ᱮᱫᱟ ᱢᱤᱫᱴᱮᱱ ᱟᱵᱚᱣᱟᱜ ᱵᱤᱦᱟᱨ ᱨᱮ, ᱵᱚᱞᱮ ᱚᱠᱟᱴᱟᱜ ᱪᱮᱱᱮᱞ ᱦᱚᱸ ᱵᱟᱹᱱᱩᱜᱼᱟ, ᱫᱤᱠᱩ ᱯᱩᱥᱤᱭᱟᱜ ᱪᱮᱱᱮᱞ ᱢᱮᱱᱟᱜ ᱛᱟᱠᱚᱣᱟ᱾ ᱵᱚᱞᱮ ᱪᱮᱫ ᱞᱮᱠᱟᱛᱮ ᱥᱟᱹᱦᱤ ᱟᱨ ᱜᱟᱞᱟᱛ ᱧᱮᱞ ᱴᱷᱤᱠᱚᱜ ᱨᱮᱱᱟᱜ ᱵᱚᱞᱮ ᱤᱧ ᱥᱚᱫᱚᱨ ᱮᱫᱟ᱾ ᱵᱚᱞᱮ ᱚᱠᱚᱭᱴᱟᱜ ᱥᱟᱹᱦᱤ ᱨᱚᱲ ᱮᱫᱟ, ᱚᱠᱚᱭᱴᱟᱜ ᱜᱟᱞᱟᱛ ᱨᱚᱲ ᱮᱫᱟ, ᱚᱱᱟ ᱧᱮᱞ ᱦᱩᱭᱩᱜᱼᱟ᱾ ᱚᱠᱚᱭᱴᱟᱜ ᱱᱩᱭ ᱜᱟᱞᱟᱛ ᱜᱮᱭᱟ ᱥᱮ ᱦᱟᱹᱱᱤ ᱜᱟᱞᱟᱛ ᱜᱮᱭᱟ, ᱠᱷᱟᱹᱞᱤ ᱚᱱᱟ ᱠᱟᱛᱷᱟᱧ ᱥᱚᱫᱚᱨ ᱮᱫᱟ ᱤᱧ ᱫᱚ᱾ ᱟᱨ ᱱᱚᱰᱮ ᱫᱚ ᱯᱷᱟᱨᱢᱮᱥᱤ ᱠᱷᱚᱱ ᱤᱧ ᱦᱮᱡ ᱟᱠᱟᱱᱟ᱾ ᱟᱨ ᱪᱮᱫ ᱯᱨᱚᱠᱷᱚᱸᱰ? ᱪᱟᱨᱵᱟᱥᱟ ᱯᱨᱚᱠᱷᱚᱸᱰ ᱟᱨ ᱵᱳᱣᱟᱲᱤ ᱟᱹᱛᱩᱧ ᱦᱮᱡ ᱟᱠᱟᱱᱟ, ᱚᱸᱰᱮ ᱦᱚᱲ ᱟᱹᱛᱩ ᱨᱮ᱾ ᱟᱨ ᱫᱷᱚᱨᱚᱢ ᱵᱟᱨᱮᱛᱮ ᱡᱷᱟᱜᱽᱲᱟ ᱪᱟᱞᱟᱜ ᱠᱟᱱᱟ᱾ ᱟᱫᱚ ᱱᱩᱠᱩᱧ ᱠᱩᱞᱤᱭᱮᱫ ᱠᱚᱣᱟ ᱱᱤᱛᱚᱜ ᱥᱟᱢᱱᱮ ᱫᱷᱚᱨᱚᱢ ᱵᱟᱨᱮᱛᱮ᱾ ᱟᱪᱪᱷᱟ, ᱱᱤᱭᱟᱹ ᱡᱚ ᱢᱟᱹᱡᱷᱤ ᱛᱷᱟᱱ ᱚᱸᱰᱮ ᱦᱮᱱᱟᱜ ᱛᱟᱯᱮ, ᱱᱤᱭᱟᱹ ᱢᱟᱹᱡᱷᱤ ᱛᱷᱟᱱ ᱪᱮᱫ ᱠᱟᱱ ᱛᱟᱯᱮᱭᱟ? ᱟᱪᱪᱷᱟ, ᱵᱷᱤᱰᱤᱭᱳ ᱠᱮᱢᱮᱨᱟ ᱟᱹᱪᱩᱨ ᱢᱮ᱾ ᱪᱮᱫ ᱠᱟᱱᱟ ᱱᱤᱭᱟᱹ ᱢᱟᱹᱡᱷᱤ ᱛᱷᱟᱱ? ᱜᱚᱜᱚ ᱫᱚ ᱵᱟᱵᱟ ᱛᱟᱠᱚᱧ ᱠᱩᱞᱤ ᱠᱚᱣᱟ, ᱜᱚᱜᱚ ᱛᱟᱠᱚ ᱦᱚᱧ ᱠᱩᱞᱤ ᱠᱚᱣᱟ, ᱪᱮᱫ ᱠᱟᱱᱟ ᱢᱟᱹᱡᱷᱤ ᱛᱷᱟᱱ? ᱞᱟᱹᱭ ᱯᱮ, ᱢᱟᱹᱡᱷᱤ ᱛᱷᱟᱱ ᱪᱮᱫᱟᱜ ᱛᱟᱦᱮᱱ ᱠᱟᱱᱟ ᱟᱹᱛᱩ ᱛᱟᱞᱟ ᱨᱮ? ᱵᱟᱝ, ᱥᱟᱨᱱᱟ ᱫᱷᱚᱨᱚᱢ ᱫᱚ ᱟᱸᱡᱚᱢ ᱢᱮ᱾ ᱢᱟᱹᱡᱷᱤ ᱛᱷᱟᱱ ᱪᱮᱫᱟᱜ ᱛᱟᱦᱮᱱ ᱠᱟᱱ ᱛᱟᱵᱚᱱᱟ? ᱵᱚᱞᱮ ᱟᱵᱚ ᱵᱟᱯ ᱫᱟᱫᱟ ᱠᱚ ᱫᱚᱦᱚ ᱵᱟᱧᱪᱟᱣ ᱟᱹᱜᱩ ᱟᱠᱟᱫ᱾ ᱵᱤᱪᱟᱹᱨ ᱞᱟᱹᱜᱤᱫ ᱢᱟᱹᱡᱷᱤ ᱛᱷᱟᱱ ᱠᱟᱱ ᱛᱟᱵᱚᱱᱟ ᱛᱟᱞᱟᱨᱮ᱾ ᱦᱟᱱᱛᱮ ᱠᱚᱲᱟ ᱠᱚ, ᱦᱟᱱᱛᱮ ᱞᱟᱹᱭ ᱯᱮ᱾ ᱛᱷᱟᱱ ᱠᱟᱱ ᱛᱟᱵᱚᱱᱟ᱾ ᱦᱟᱱᱛᱮ ᱜᱚᱜᱚ ᱠᱚ, ᱢᱟᱹᱡᱷᱤ ᱛᱷᱟᱱ ᱪᱮᱫᱟᱜ ᱛᱟᱦᱮᱱ ᱠᱟᱱ ᱛᱟᱵᱚᱱᱟ? ᱥᱮᱫᱟᱭ ᱠᱷᱚᱱ ᱡᱚᱠᱷᱚᱱ ᱡᱟᱱᱟᱢ ᱠᱟᱱᱟ, ᱡᱚᱠᱷᱚᱱ ᱛᱚᱵ ᱠᱷᱚᱱ ᱵᱚᱱ ᱧᱮᱞ ᱮᱫᱟ ᱟᱵᱚ ᱢᱟᱹᱡᱷᱤ ᱛᱷᱟᱱ᱾ ᱢᱟᱹᱡᱷᱤ ᱛᱷᱟᱱ ᱪᱮᱫᱟᱜ ᱛᱟᱦᱮᱱ ᱠᱟᱱ ᱛᱟᱵᱚᱱᱟ? ᱟᱵᱚ ᱵᱟᱧᱪᱟᱣ ᱞᱟᱹᱜᱤᱫ᱾ ᱟᱹᱰᱤ ᱱᱟᱯᱟᱭ ᱠᱟᱛᱷᱟ᱾ ᱟᱨ ᱞᱮᱠᱤᱱ ᱮᱴᱟᱜ ᱮᱴᱟᱜ ᱫᱷᱚᱨᱚᱢ ᱪᱮᱫᱟᱜ ᱯᱮ ᱪᱟᱞᱟᱜ ᱠᱟᱱᱟ? ᱟᱵᱚᱣᱟᱜ ᱡᱚᱛᱚᱣᱟᱜ ᱢᱮᱱᱟᱜᱼᱟ, ᱞᱟᱭ ᱞᱟᱠᱪᱟᱨ, ᱜᱚᱡᱚᱜ ᱵᱩᱨᱩ, ᱵᱷᱟᱸᱰᱟᱱ, ᱪᱷᱟᱹᱴᱭᱟᱹᱨ, ᱡᱚᱛᱚᱣᱟᱜ ᱢᱮᱱᱟᱜ ᱛᱟᱵᱚᱱᱟ᱾ ᱵᱟᱯᱞᱟ ᱫᱤᱠᱩ ᱯᱩᱥᱤ ᱠᱚ ᱟᱞᱟᱜᱽ ᱜᱮ ᱛᱟᱵᱚᱱᱟ, ᱜᱚᱡᱚᱜ ᱵᱩᱨᱩ ᱦᱚᱸ ᱩᱱᱠᱩ ᱠᱷᱚᱡ ᱟᱞᱟᱜᱽ ᱜᱮ ᱛᱟᱵᱚᱱᱟ, ᱪᱷᱟᱹᱴᱭᱟᱹᱨ ᱠᱚ ᱥᱮ ᱵᱷᱟᱸᱰᱟᱱ ᱠᱚ ᱡᱚᱛᱚ ᱟᱞᱟᱜᱽ ᱜᱮ ᱛᱟᱵᱚᱱᱟ᱾ ᱟᱵᱚᱣᱟᱜ ᱦᱚᱸ ᱢᱤᱫᱴᱮᱱ ᱵᱮᱵᱚᱥᱛᱷᱟ ᱢᱮᱱᱟᱜᱼᱟ, ᱢᱟᱹᱡᱷᱤ ᱵᱮᱵᱚᱥᱛᱷᱟ ᱢᱮᱱᱟᱜ ᱛᱟᱵᱚᱱᱟ᱾ ᱚᱱᱟ ᱢᱟᱹᱡᱷᱤ ᱵᱮᱵᱚᱥᱛᱷᱟ ᱨᱮ ᱟᱵᱚ ᱢᱤᱫ ᱮᱠᱛᱟ ᱵᱚᱱ ᱛᱟᱦᱮᱸ ᱞᱮᱱᱠᱷᱟᱱ ᱟᱵᱚᱣᱟᱜ ᱥᱚᱢᱟᱡᱽ ᱜᱮ ᱥᱚᱞᱦᱚᱜᱼᱟ᱾ ᱟᱫᱚ ᱢᱟᱹᱡᱷᱤ ᱛᱷᱟᱱ ᱵᱩᱡᱷᱟᱹᱣ ᱯᱮ, ᱟᱵᱚᱣᱟᱜ ᱢᱟᱹᱡᱷᱤ ᱛᱷᱟᱱ ᱢᱤᱫᱴᱮᱱ ᱪᱮᱫ ᱠᱟᱱᱟ? ᱢᱤᱫᱴᱮᱱ ᱥᱚᱝᱜᱚᱴᱷᱚᱱ ᱠᱟᱱ ᱛᱟᱵᱚᱱᱟ, ᱢᱤᱫᱴᱮᱱ ᱥᱚᱝᱥᱛᱷᱟ ᱠᱟᱱ ᱛᱟᱵᱚᱱᱟ, ᱵᱚᱞᱮ ᱱᱤᱭᱟᱹ ᱱᱚᱰᱮ ᱟᱵᱚ ᱵᱚᱱ ᱮᱠᱛᱟᱜᱼᱟ᱾ ᱚᱱᱟᱛᱮ ᱟᱹᱛᱩ ᱛᱟᱞᱟᱨᱮ ᱢᱟᱹᱡᱷᱤ ᱛᱷᱟᱱ ᱛᱟᱦᱮᱱ ᱠᱟᱱᱟ᱾ ᱚᱱᱟ ᱛᱮᱵᱚᱱ ᱫᱚᱦᱚᱭᱮᱫ ᱠᱚᱣᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ, ᱟᱭᱢᱟ ᱞᱮᱠᱟᱱ ᱦᱚᱲ ᱵᱚᱱ ᱫᱚᱦᱚᱭᱮᱫ ᱠᱚᱣᱟ᱾ ᱪᱮᱫᱟᱜ? ᱩᱱᱠᱩ ᱥᱚᱢᱟᱡᱽ ᱠᱚ ᱪᱟᱞᱟᱣ ᱫᱟᱲᱮᱭᱟᱜᱼᱟ᱾ ᱞᱮᱠᱤᱱ ᱚᱱᱠᱟᱱ ᱦᱚᱲ ᱦᱮᱱᱟᱜ ᱠᱚᱣᱟ ᱵᱚᱞᱮ ᱚᱱᱟ ᱢᱟᱹᱡᱷᱤ ᱯᱟᱨᱟᱱᱤᱠᱟᱜ ᱦᱚᱲᱟᱜ ᱦᱚᱸ ᱵᱟᱭ ᱪᱟᱞᱟᱣᱟ, ᱟᱨ ᱢᱟᱹᱡᱷᱤ ᱯᱟᱨᱟᱱᱤᱠ ᱦᱚᱸ ᱢᱚᱡᱽ ᱛᱮ ᱵᱟᱭ ᱪᱟᱞᱟᱣᱟ ᱥᱚᱢᱟᱡᱽ᱾ ᱞᱮᱠᱤᱱ ᱡᱚᱛᱚ ᱦᱚᱲ ᱵᱩᱡᱷᱟᱹᱣ ᱡᱟᱹᱨᱩᱨᱤ ᱠᱟᱱ ᱛᱟᱵᱚᱱᱟ ᱟᱵᱚᱣᱟᱜ, ᱞᱮᱠᱤᱱ ᱚᱠᱚᱭ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟᱜᱮ ᱤᱧ ᱟᱯᱮ ᱴᱷᱮᱱ ᱱᱮᱦᱚᱨᱚᱜᱼᱟ, ᱱᱤᱭᱟᱹ ANH news ᱢᱟᱫᱽᱫᱷᱚᱢ ᱥᱮ ᱟᱯᱮᱧ ᱱᱮᱦᱚᱨᱚᱜ ᱠᱟᱱᱟ ᱟᱯᱮ ᱴᱷᱮᱱ ᱠᱷᱚᱱ, ᱱᱤᱭᱟᱹ ᱢᱟᱹᱡᱷᱤ ᱛᱷᱟᱱ ᱵᱩᱡᱷᱟᱹᱣ ᱯᱮ ᱟᱵᱚᱣᱟᱜ ᱪᱮᱫ ᱠᱟᱱ ᱛᱟᱵᱚᱱᱟ᱾ ᱦᱮᱸ, ᱦᱟᱞᱟᱸᱠᱤ ᱥᱚᱝᱵᱤᱫᱷᱟᱱ ᱦᱚᱸᱭ ᱢᱮᱱ ᱠᱮᱫᱟ ᱵᱚᱞᱮ ᱡᱟᱦᱟᱸᱴᱟᱜ ᱫᱷᱚᱨᱚᱢ ᱯᱮ ᱯᱟᱸᱡᱟ ᱫᱟᱲᱮᱭᱟᱜᱼᱟ᱾ ᱱᱤᱭᱟᱹ ᱦᱚᱸᱭ ᱞᱟᱹᱭ ᱫᱟᱲᱮᱭᱟᱯᱮ ᱠᱟᱱᱟ ᱡᱚᱛᱚᱣᱟᱜ᱾ ᱥᱚᱝᱵᱤᱫᱷᱟᱱ ᱢᱚᱛᱞᱚᱵ ᱯᱮ ᱵᱟᱲᱟᱭᱟ ᱥᱚᱝᱵᱤᱫᱷᱟᱱ ᱪᱮᱫ ᱠᱟᱱᱟ? ᱦᱮᱸ? ᱛᱤᱱᱟᱹᱜ ᱯᱮ ᱵᱟᱲᱟᱭᱟ? ᱛᱤ ᱠᱩᱴᱩᱢ ᱯᱮᱥᱮ᱾ ᱟᱹᱨᱤᱪᱟᱹᱞᱤ ᱢᱚᱡᱽ ᱵᱟᱝ, ᱥᱚᱝᱵᱤᱫᱷᱟᱱ ᱵᱟᱨᱮ ᱛᱮ ᱠᱩᱞᱤ ᱠᱚᱣᱟ᱾ ᱨᱚᱲ ᱯᱮ ᱟᱨ ᱚᱠᱚᱭ ᱦᱚᱸ ᱵᱟᱠᱚ ᱵᱟᱲᱟᱭᱟ ᱥᱚᱝᱵᱤᱫᱷᱟᱱ ᱵᱟᱨᱮᱛᱮ, ᱟᱨ ᱡᱚᱛᱚ ᱯᱟᱲᱦᱟᱣ ᱞᱮᱠᱟ ᱠᱚᱲᱟ ᱢᱮᱱᱟᱜ ᱠᱚᱣᱟ᱾ ᱪᱮᱫ ᱦᱚᱸᱠᱚ ᱵᱟᱰᱟᱭᱟ᱾ ᱟᱫᱚ ᱥᱚᱝᱵᱤᱫᱷᱟᱱ ᱦᱚᱸ ᱟᱯᱮ ᱦᱚᱠ ᱮᱢᱟ ᱯᱮ ᱠᱟᱱᱟ ᱡᱟᱦᱟᱸᱴᱟᱜ ᱫᱷᱚᱨᱚᱢ ᱯᱟᱸᱡᱟᱭ ᱞᱟᱹᱜᱤᱫ ᱛᱮ, ᱴᱷᱤᱠ ᱜᱮᱭᱟ? ᱫᱷᱚᱨᱚᱢ ᱞᱟᱹᱜᱤᱫ ᱛᱮᱢᱟ, ᱵᱩᱡᱷᱟᱹᱣ ᱞᱟᱹᱜᱤᱫ ᱛᱮᱢᱟ ᱞᱮ ᱦᱤᱡᱩᱜ ᱠᱟᱱ ᱵᱟᱵᱟ᱾ ᱟᱨ ᱱᱟᱞᱮ ᱠᱚ ᱢᱮᱛᱟᱜ, ᱚᱠᱚᱭ ᱵᱚᱞᱟᱣ ᱟᱠᱟᱫ ᱢᱮᱭᱟ ᱱᱚᱣᱟ ᱢᱟᱹᱡᱷᱤ ᱛᱷᱟᱱ ᱨᱮ? ᱪᱮᱫ ᱞᱟᱹᱜᱤᱫ ᱮᱢ ᱦᱮᱡ ᱟᱠᱟᱱᱟ? ᱪᱟᱞᱟᱜ ᱢᱮ, ᱴᱷᱮᱸᱜᱟ ᱞᱟᱝ ᱜᱩᱛᱩ᱾ ᱪᱮᱫ ᱞᱟᱹᱜᱤᱫ ᱢᱮᱛᱟᱹᱧ ᱟᱪᱪᱷᱟ, ᱴᱷᱤᱠ ᱜᱮᱭᱟ, ᱤᱧ ᱱᱤᱛᱚᱜ ᱜᱟᱞᱢᱟᱨᱟᱣ ᱟᱯᱮ ᱥᱟᱢᱡᱷᱟᱣ ᱤᱧ ᱠᱳᱥᱤᱥ ᱮᱫᱟ, ᱴᱷᱤᱠ ᱜᱮᱭᱟ? ᱟᱫᱚ ᱤᱧ ᱫᱚ ᱱᱤᱭᱟᱹᱧ ᱠᱳᱥᱤᱥᱟ, ᱥᱚᱝᱵᱤᱫᱷᱟᱱ ᱧᱮᱞ ᱴᱷᱤᱠ ᱯᱮ, ᱚᱱᱟ ᱥᱚᱝᱵᱤᱫᱷᱟᱱ ᱛᱮᱜᱮ ᱟᱵᱚ ᱢᱮᱱᱟᱜ ᱵᱚ ᱵᱟᱧᱪᱟᱣ᱾ ᱟᱜᱟᱨ ᱥᱚᱝᱵᱤᱫᱷᱟᱱ ᱵᱟᱝ ᱛᱟᱦᱮᱱ ᱠᱷᱟᱡ ᱟᱵᱚᱣᱟᱜ ᱪᱮᱫ ᱚᱥᱛᱤᱛᱣᱚ ᱵᱟᱝ ᱪᱟᱵᱟ ᱛᱟᱦᱮᱸ ᱠᱚᱜᱼᱟ᱾ ᱱᱤᱛᱚᱜ ᱵᱚᱱ ᱞᱮᱠᱷᱟᱜ ᱠᱟᱱᱟ ᱟᱹᱫᱤᱵᱟᱹᱥᱤ ᱥᱟᱱᱛᱟᱲ, ᱚᱱᱟ ᱵᱟᱝ ᱞᱮᱠᱷᱟ ᱠᱚᱜᱼᱟ᱾ ᱥᱚᱝᱵᱤᱫᱷᱟᱱ ᱜᱮ ᱟᱵᱚ ᱦᱚᱠ ᱟᱹᱭᱫᱟᱹᱨᱤ ᱮᱢ ᱠᱟᱜ ᱵᱚᱱᱟ, ᱞᱮᱠᱤᱱ ᱟᱵᱚ ᱥᱚᱝᱵᱤᱫᱷᱟᱱ ᱵᱟᱨᱮᱛᱮ ᱵᱟᱵᱚᱱ ᱵᱟᱲᱟᱭ ᱠᱟᱱᱟ ᱟᱵᱚ ᱠᱚᱲᱟ ᱠᱚ᱾ ᱟᱵᱚᱣᱟᱜ ᱥᱚᱢᱟᱡᱽ ᱨᱮ ᱵᱤᱠᱟᱥ ᱪᱤᱠᱟᱹᱛᱮ ᱦᱩᱭᱩᱜᱼᱟ? ᱦᱩᱭᱩᱜᱼᱟ? ᱵᱟᱝ ᱦᱩᱭᱩᱜᱼᱟ᱾ ᱯᱟᱲᱦᱟᱣ ᱞᱮᱠᱷᱟ ᱢᱟ ᱢᱮᱱᱟᱜ ᱠᱚᱜᱮ, ᱞᱮᱠᱤᱱ ᱥᱚᱢᱟᱡᱽᱫᱟᱨ ᱵᱟᱹᱱᱩᱜ ᱠᱚᱣᱟ, ᱥᱤᱠᱥᱤᱛ ᱵᱟᱹᱱᱩᱜ ᱠᱚᱣᱟ᱾ ᱯᱟᱦᱞᱮ ᱵᱟᱛ ᱯᱟᱲᱦᱟᱣ ᱨᱮᱱᱟᱜ ᱢᱚᱛᱞᱚᱵ ᱵᱩᱡᱷᱟᱹᱣ ᱛᱟᱵᱚᱱ ᱯᱮ, ᱡᱤᱛᱱᱟ ᱵᱷᱤ ᱜᱚ ᱵᱟᱵᱟ ᱵᱚᱭᱦᱟ ᱢᱤᱥᱨᱟ ᱦᱮᱱᱟᱜ ᱯᱮᱭᱟ, ᱯᱟᱲᱦᱟᱣ ᱢᱚᱛᱞᱚᱵ ᱢᱮᱱᱟᱜᱼᱟ ᱥᱤᱠᱥᱤᱛ, ᱜᱮᱭᱟᱱ᱾ ᱵᱟᱲᱟᱭ ᱠᱷᱟᱱ ᱜᱮᱭᱟᱱ, ᱩᱱᱤ ᱠᱚᱲᱟ ᱢᱟ ᱟᱹᱰᱤ ᱜᱮᱭᱟᱱ ᱢᱮᱱᱟᱜ ᱛᱟᱭᱟ, ᱟᱹᱰᱤ ᱢᱚᱡᱽ ᱮ ᱨᱚᱲ ᱫᱟᱲᱮᱭᱟᱜᱼᱟ, ᱟᱹᱰᱤ ᱵᱟᱲᱦᱤᱭᱟᱭ ᱵᱮᱦᱥ ᱫᱟᱲᱮᱭᱟᱜᱼᱟ᱾ ᱪᱮᱫ ᱞᱮᱠᱟᱛᱮ ᱤᱧ ᱛᱮᱧ ᱨᱚᱲᱮᱫ ᱠᱟᱱ, ᱤᱧ ᱛᱮ ᱛᱷᱚᱲᱟ ᱵᱚᱦᱩᱛ ᱜᱮᱭᱟᱱ ᱢᱮᱱᱟᱜ ᱛᱟᱭᱟ, ᱟᱯᱮ ᱴᱷᱮᱱ ᱨᱚᱲ ᱫᱟᱲᱮᱭᱟᱜ, ᱩᱱᱟᱹᱜ ᱦᱚᱲ ᱛᱮ ᱵᱟᱭ ᱨᱚᱲ ᱫᱟᱲᱮᱭᱟᱜ ᱠᱟᱱᱟ, ᱥᱮ ᱵᱟᱹᱧ ᱨᱚᱲ ᱫᱟᱲᱮᱭᱟᱜ ᱠᱟᱱᱟ? ᱛᱚ ᱟᱯᱮ ᱛᱟᱞᱟ ᱨᱮ ᱡᱟᱦᱟᱱᱟᱜ ᱠᱟᱛᱷᱟᱧ ᱫᱚᱦᱚ ᱫᱟᱲᱮᱭᱟᱜ ᱠᱟᱱᱟ, ᱵᱩᱡᱷᱟᱹᱣ? ᱟᱫᱚ ᱚᱱᱟ ᱠᱚ ᱢᱮᱛᱟᱜᱼᱟ ᱜᱮᱭᱟᱱ ᱫᱚ᱾ ᱵᱚᱞᱮ ᱜᱮᱭᱟᱱ ᱫᱚ ᱵᱚᱞᱮ ᱦᱟᱹᱴᱤᱧ ᱢᱮ, ᱟᱢᱟᱜ ᱥᱚᱢᱟᱡᱽ ᱛᱟᱞᱟᱨᱮ ᱦᱟᱹᱴᱤᱧ ᱢᱮ, ᱟᱢᱟᱜ ᱜᱷᱟᱨᱚᱸᱡᱽ ᱨᱮ ᱦᱟᱹᱴᱤᱧ ᱢᱮ᱾ ᱟᱯᱮ ᱡᱟᱫᱟ ᱯᱮ ᱧᱮᱞᱮᱫ ᱯᱮᱭᱟ ᱵᱚᱞᱮ ᱥᱚᱢᱟᱡᱽ ᱛᱟᱞᱟᱨᱮ ᱟᱯᱮ ᱵᱟᱹᱲᱤᱡᱟᱜ ᱯᱮ ᱦᱟᱹᱴᱤᱧ ᱵᱟᱲᱟᱭᱮᱫᱟ, ᱥᱮ ᱵᱟᱝ? ᱡᱟᱫᱟᱛᱟᱨ ᱟᱯᱮ ᱫᱷᱮᱭᱟᱱ ᱨᱮ ᱥᱚᱢᱟᱡᱽ ᱛᱟᱞᱟᱨᱮᱱ ᱦᱚᱲ ᱥᱟᱞᱟᱜ ᱢᱮᱞᱟ ᱴᱷᱮᱞᱟ ᱨᱮ ᱡᱟᱫᱟ ᱫᱷᱮᱭᱟᱱ ᱫᱚᱦᱚᱭᱮᱫᱟ᱾ ᱫᱮᱵᱤ ᱠᱟᱹᱞᱤ ᱯᱩᱡᱟᱹ ᱠᱚᱨᱮ ᱱᱤᱭᱮ ᱫᱷᱮᱭᱟᱱ ᱯᱮ ᱫᱚᱦᱚᱭᱮᱫᱟ, ᱞᱮᱠᱤᱱ ᱥᱚᱢᱟᱡᱽ ᱯᱨᱚᱛᱤ ᱪᱮᱫ ᱦᱚᱸ ᱯᱮ ᱫᱷᱮᱭᱟᱱ ᱯᱮ ᱫᱚᱦᱚᱭᱮᱫᱟ? ᱫᱚᱦᱚᱭ ᱫᱟᱯᱮ, ᱵᱟᱯᱮ ᱫᱚᱦᱚᱭᱮᱫᱟ᱾ ᱟᱫᱚ ᱚᱠᱚᱭᱟᱜ ᱥᱚᱢᱟᱡᱽ ᱨᱮᱱᱟᱜ ᱜᱷᱟᱴᱟ ᱦᱩᱭᱩᱜ ᱠᱟᱱᱟ? ᱟᱵᱚᱣᱟᱜ ᱥᱚᱢᱟᱡᱽ ᱨᱮᱱᱟᱜ ᱜᱷᱟᱴᱟ ᱦᱩᱭᱩᱜ ᱠᱟᱱᱟ᱾ ᱞᱮᱠᱤᱱ ᱱᱤᱭᱟᱹ ᱟᱵᱚ ᱥᱚᱢᱟᱡᱽ ᱯᱨᱚᱛᱤ ᱱᱟᱥᱮᱭᱟᱜ ᱵᱟᱵᱚᱱ ᱜᱩᱱᱟᱹᱱᱚᱜᱼᱟ᱾ ᱟᱜᱟᱨ ᱥᱚᱢᱟᱡᱽ ᱨᱮᱧ ᱛᱟᱦᱮᱱ ᱠᱷᱟᱱ, ᱱᱤᱭᱟᱹ ᱜᱩᱱᱟᱹᱱᱚᱜ ᱯᱮ ᱦᱟᱸᱜ, ᱥᱚᱢᱟᱡᱽ ᱨᱮᱧ ᱛᱟᱦᱮᱱ ᱠᱟᱱ ᱠᱷᱟᱱ ᱛᱚ ᱥᱚᱢᱟᱡᱽ ᱯᱨᱚᱛᱤᱧ ᱜᱩᱱᱟᱹᱱᱚᱜᱼᱟ᱾ ᱟᱨ ᱚᱲᱟᱜ ᱤᱭᱟᱹ ᱢᱤᱫᱴᱮᱡ ᱯᱚᱨᱤᱵᱟᱨ ᱛᱟᱞᱟᱧ ᱜᱩᱱᱟᱹᱱ ᱠᱟᱫᱟ, ᱯᱚᱨᱤᱵᱟᱨ ᱦᱚᱲ ᱛᱮᱠᱚ ᱜᱩᱱᱟᱹᱱᱚᱜ ᱠᱟᱱᱟ ᱥᱮ ᱵᱟᱭ ᱜᱩᱱᱟᱹᱱᱚᱜ ᱠᱟᱱᱟ? ᱜᱩᱱᱟᱹᱱᱚᱜ ᱠᱟᱱᱟ ᱠᱚ ᱯᱚᱨᱤᱵᱟᱨ ᱵᱟᱨᱮᱛᱮ᱾ ᱟᱫᱚ ᱚᱱᱠᱟ ᱜᱮ ᱥᱚᱢᱟᱡᱽ ᱨᱮ ᱛᱟᱦᱮᱱ ᱠᱷᱟᱱ ᱥᱚᱢᱟᱡᱽ ᱵᱟᱨᱮᱛᱮ ᱜᱩᱱᱟᱹᱱ ᱡᱟᱹᱨᱩᱨᱤ ᱠᱟᱱ ᱛᱟᱵᱚᱱᱟ᱾ ᱟᱨ ᱢᱤᱫᱴᱮᱡ ᱟᱠᱷᱨᱤ ᱵᱟᱨᱤᱧ ᱢᱮᱛᱟ ᱯᱮ ᱠᱟᱱᱟ, ᱫᱷᱚᱨᱚᱢ ᱵᱟᱨᱮᱛᱮ ᱟᱞᱚᱯᱮ ᱨᱮᱯᱮᱡᱚᱜᱼᱟ᱾ ᱟᱯᱮ ᱨᱮᱯᱮᱡ ᱞᱮᱱ ᱟᱛᱳ ᱴᱚᱞᱟ ᱫᱚ ᱚᱱᱠᱟ ᱪᱷᱤᱝ ᱪᱷᱟᱹᱛᱩᱨ ᱜᱮ ᱛᱟᱦᱮᱱᱟ, ᱟᱹᱞᱤ ᱰᱟᱹᱞᱤ ᱜᱮ ᱛᱟᱦᱮᱱᱟ, ᱥᱚᱢᱟᱡᱽ ᱠᱟᱹᱵᱷᱤ ᱜᱮ ᱵᱟᱯᱮ ᱮᱠᱛᱟ ᱫᱟᱲᱮᱭᱟᱜᱼᱟ᱾ ᱟᱫᱚ ᱞᱟᱦᱟᱨᱮ ᱵᱩᱡᱷᱟᱹᱣ ᱯᱮ ᱫᱷᱚᱨᱚᱢ ᱪᱮᱫ ᱠᱟᱱᱟ, ᱤᱥᱠᱮ ᱵᱟᱫ ᱪᱟᱞᱟᱜ ᱯᱮ᱾ ᱟᱜᱟᱨ ᱵᱟᱯᱮ ᱧᱮᱞ ᱵᱟᱲᱟᱭ, ᱟᱯᱮ ᱴᱷᱮᱱ ᱩᱱᱟᱹᱜ ᱮᱱᱛᱮ ᱥᱚᱠᱛᱤ ᱵᱟᱹᱱᱩᱜᱼᱟ ᱥᱮ ᱥᱳᱪᱟᱣ ᱨᱮᱱᱟᱜ, ᱜᱩᱱᱟᱹᱱ ᱨᱮᱱᱟᱜ, ᱛᱚ ᱢᱮᱱᱟᱜ ᱠᱚᱣᱟ ᱟᱭᱢᱟ ᱨᱚᱠᱚᱢ ᱵᱩᱫᱽᱫᱷᱤᱡᱤᱵᱤ ᱦᱚᱲ, ᱴᱷᱤᱠ ᱜᱮᱭᱟ, ᱩᱱᱠᱩᱣᱟᱜ ᱠᱟᱛᱷᱟ ᱟᱸᱡᱚᱢ ᱯᱮ᱾ ᱩᱱᱠᱩ ᱪᱮᱫ ᱠᱚ ᱢᱮᱱᱫᱟ ᱟᱵᱚᱣᱟᱜ ᱫᱤᱥᱚᱢ ᱵᱟᱨᱮᱛᱮ, ᱟᱵᱚᱣᱟᱜ ᱥᱚᱢᱟᱡᱽ ᱵᱟᱨᱮᱛᱮ, ᱟᱵᱚᱣᱟᱜ ᱜᱷᱟᱨᱚᱸᱡᱽ ᱵᱟᱨᱮᱛᱮ, ᱟᱵᱚᱣᱟᱜ ᱡᱚ ᱱᱤᱛᱚᱜ ᱧᱮᱞᱚᱜ ᱠᱟᱱ, ᱦᱤᱡᱩᱜ ᱠᱟᱱ ᱥᱚᱢᱚᱭ, ᱵᱷᱚᱵᱤᱥ, ᱱᱤᱛᱚᱜ ᱧᱮᱞᱚᱜ ᱠᱟᱱ ᱞᱳᱠᱥᱚᱵᱷᱟ ᱪᱩᱱᱟᱣ᱾ ᱛᱤᱱᱟᱹᱜ ᱯᱮ ᱵᱟᱲᱟᱭᱟ ᱞᱳᱠᱥᱚᱵᱷᱟ ᱪᱩᱱᱟᱣ? ᱪᱮᱫ ᱠᱟᱱᱟ ᱞᱳᱠᱥᱚᱵᱷᱟ ᱪᱩᱱᱟᱣ? ᱞᱳᱠᱥᱚᱵᱷᱟ ᱪᱩᱱᱟᱣ ᱯᱮ ᱵᱟᱲᱟᱭ ᱠᱟᱱᱟ ᱪᱮᱫ ᱠᱟᱱᱟ? ᱟᱜᱟᱨ ᱥᱟᱹᱦᱤ ᱛᱮ ᱵᱷᱳᱴ ᱯᱮ ᱮᱢ ᱞᱮᱠᱷᱟᱡ ᱟᱯᱮᱭᱟᱜ ᱵᱤᱠᱟᱥ ᱵᱮᱱᱟᱜᱼᱟ᱾ ᱱᱤᱛᱚᱜ ᱧᱮᱞ ᱠᱮᱫᱟ, ᱱᱚᱝᱠᱟ ᱛᱮ ᱦᱮᱡ ᱱᱟᱞᱮ ᱜᱟᱹᱰᱤ ᱛᱮ, ᱵᱚᱞᱮ ᱚᱱᱟ ᱨᱳᱰ ᱫᱚ ᱵᱟᱹᱲᱤᱡ ᱪᱟᱵᱟ ᱜᱮᱭᱟ᱾ ᱵᱚᱞᱮ ᱟᱹᱣᱲᱤ ᱜᱮ ᱦᱚᱲ ᱵᱷᱳᱴ ᱯᱮ ᱮᱢᱟ ᱠᱚᱣᱟ, ᱦᱟᱹᱱᱤ ᱟᱹᱣᱲᱤ ᱛᱮᱱᱟᱜ ᱜᱮ᱾ ᱵᱤᱡᱮᱯᱤ ᱥᱮ ᱪᱤᱞᱤ ᱠᱚ ᱟᱭᱢᱟ ᱞᱮᱠᱟ ᱮᱢᱟᱜ ᱠᱚᱣᱟ, ᱡᱚᱛᱚ ᱠᱚ ᱮᱢᱟ ᱠᱚᱣᱟ᱾ ᱞᱮᱠᱤᱱ ᱟᱯᱮ ᱡᱟᱦᱟᱸᱭ ᱯᱮ ᱮᱢᱟ ᱠᱚ, ᱚᱱᱟ ᱠᱳᱭ ᱢᱚᱛᱞᱚᱵ ᱫᱚ ᱵᱟᱝ ᱠᱟᱱᱟ᱾ ᱡᱟᱦᱟᱸᱭ ᱮᱢ ᱫᱟᱲᱮ ᱟᱠᱚ ᱠᱟᱱᱟ ᱯᱮ, ᱞᱮᱠᱤᱱ ᱥᱟᱹᱦᱤ ᱦᱚᱲ ᱪᱩᱱᱟᱹᱣ ᱠᱚᱯᱮ᱾ ᱟᱠᱚᱣᱟᱜ, ᱟᱯᱮᱭᱟᱜ ᱵᱤᱠᱟᱥ ᱠᱚ ᱵᱮᱱᱟᱣ ᱤᱫᱤ ᱫᱟᱲᱮᱭᱟᱜᱼᱟ, ᱟᱯᱮᱭᱟᱜ ᱯᱟᱲᱦᱟᱣ ᱞᱤᱠᱷᱟᱹᱣ᱾ ᱪᱮᱫ ᱟᱛᱳ ᱨᱮ ᱥᱠᱩᱞ ᱢᱮᱱᱟᱜᱼᱟ ᱥᱮ ᱵᱟᱹᱱᱩᱜᱼᱟ? ᱟᱯᱮ ᱟᱪᱪᱷᱟ ᱢᱮᱱᱟᱜ ᱜᱮᱭᱟ, ᱪᱟᱞᱟᱜ ᱠᱟᱱ ᱜᱮᱭᱟ ᱠᱚ ᱜᱤᱫᱽᱨᱟᱹ? ᱟᱹᱰᱤ ᱢᱚᱱᱮ ᱛᱤᱱᱟᱹᱜ ᱦᱚᱲ ᱯᱮ ᱦᱮᱡ ᱞᱮᱱᱟ? ᱥᱚᱢᱟᱡᱽ ᱩᱱᱤ ᱮᱱᱟᱱ ᱚᱸᱰᱮ ᱨᱚᱲ᱾ ᱟᱯᱮ ᱣᱟᱨᱰ ᱨᱮ ᱯᱟᱲᱟᱜ ᱠᱟᱱᱟ? ᱦᱮᱸ, ᱴᱷᱤᱠ ᱜᱮᱭᱟ᱾ ᱛᱚ ᱯᱟᱲᱦᱟᱣ ᱞᱤᱠᱷᱟᱹ ᱜᱤᱫᱽᱨᱟᱹ ᱠᱚᱞ ᱠᱚᱯᱮ ᱟᱨ ᱥᱟᱹᱦᱤ ᱥᱟᱸᱫᱮᱥ ᱮᱢᱟ ᱠᱚᱯᱮ ᱜᱤᱫᱽᱨᱟᱹ᱾ ᱥᱤᱠᱥᱟ ᱡᱚᱛᱚ ᱠᱷᱚᱡ ᱯᱟᱲᱦᱟᱣ ᱫᱚ ᱟᱹᱰᱤ ᱢᱚᱦᱚᱛᱯᱩᱨᱱ ᱪᱤᱡᱽ ᱠᱟᱱᱟ᱾ ᱯᱟᱲᱦᱟᱣ ᱞᱮᱱᱠᱷᱟᱱ ᱚᱠᱚᱭ ᱦᱚᱸ ᱵᱟᱭ ᱨᱮᱡ ᱫᱟᱲᱮᱭᱟᱢᱟ ᱟᱨ ᱚᱠᱚᱭ ᱦᱚᱸ ᱵᱟᱭ ᱠᱩᱢᱵᱽᱲᱩ ᱫᱟᱲᱮᱭᱟᱢᱟ᱾ ᱪᱮᱫᱟᱜ ᱚᱱᱟ ᱢᱟ ᱵᱚᱦᱚᱜ ᱛᱟᱱ ᱨᱮ ᱢᱮᱱᱟᱜᱼᱟ᱾ ᱟᱨ ᱫᱷᱚᱱ ᱫᱚᱞᱚᱛ ᱢᱟ ᱡᱟᱦᱟᱸᱭ ᱜᱮ ᱨᱮᱡ ᱫᱟᱲᱮᱭᱟᱢᱟ, ᱞᱮᱠᱤᱱ ᱜᱮᱭᱟᱱ ᱫᱚ ᱚᱠᱚᱭ ᱦᱚᱸ ᱵᱟᱭ ᱨᱮᱡ ᱫᱟᱲᱮᱭᱟᱢᱟ᱾ ᱱᱤᱛᱚᱜ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱥᱟᱹᱦᱤ ᱥᱤᱠᱥᱟ ᱮᱢᱟ ᱠᱚ ᱯᱮ᱾ ᱱᱤᱛᱚᱜ ᱜᱤᱫᱽᱨᱟᱹ ᱢᱮᱱᱟᱜ ᱠᱚᱣᱟ, ᱠᱩᱲᱤ ᱜᱤᱫᱽᱨᱟᱹ ᱢᱮᱱᱟᱜ ᱠᱚᱣᱟ ᱠᱟᱹᱴᱤᱡ ᱠᱟᱹᱴᱤᱡ, ᱠᱚᱲᱟ ᱢᱮᱱᱟᱜ ᱠᱚᱣᱟ ᱠᱟᱹᱴᱤᱡ ᱠᱟᱹᱴᱤᱡ, ᱩᱱᱠᱩ ᱥᱟᱹᱦᱤ ᱨᱟᱥᱛᱟ ᱨᱮ ᱮᱢᱟ ᱠᱚ ᱯᱮ᱾ ᱱᱤᱛᱚᱜ ᱢᱮᱞᱟ ᱴᱷᱮᱞᱟ ᱦᱩᱭᱩᱜ ᱠᱟᱱᱟ, ᱤᱱᱟᱹ ᱯᱮ ᱪᱮᱫ ᱟᱠᱚᱣᱟ ᱜᱤᱫᱽᱨᱟᱹ ᱠᱚ? ᱟᱨ ᱪᱮᱫ ᱠᱚ ᱧᱮᱞᱟ? ᱩᱱᱤ ᱢᱮᱱᱟ, "ᱤᱧ ᱨᱮᱱ ᱜᱤᱫᱽᱨᱟᱹ ᱢᱟ ᱟᱹᱰᱤ ᱦᱟᱱᱟ ᱢᱮᱞᱟᱭ ᱤᱭᱟᱹ ᱦᱚᱪᱚᱭᱮᱫ ᱛᱟᱦᱮᱸᱫ, ᱥᱮ ᱤᱧ ᱨᱮᱱ ᱵᱟᱵᱟ ᱢᱟ ᱦᱟᱱᱟ ᱯᱩᱡᱟᱹᱭᱮᱫ ᱛᱟᱦᱮᱸᱫ, ᱤᱧ ᱨᱮᱱ ᱜᱚᱜᱚ ᱢᱟ ᱱᱤᱭᱟᱹ ᱯᱩᱡᱟᱹᱭᱮᱫ ᱛᱟᱦᱮᱸᱫ", ᱚᱱᱟ ᱠᱚ ᱧᱮᱞ ᱪᱮᱫᱟ ᱩᱱᱠᱩ ᱫᱚ᱾ ᱯᱚᱨᱤᱵᱟᱨ ᱢᱚᱛᱞᱚᱵ ᱪᱮᱫ? ᱵᱚᱞᱮ ᱢᱤᱫᱴᱮᱱ ᱟᱵᱚ ᱱᱤᱛᱚᱜ ᱡᱩᱨᱤ ᱯᱟᱹᱨᱤ ᱠᱟᱱᱟ, ᱟᱵᱚ ᱪᱮᱫᱟᱜ ᱵᱚᱱ ᱡᱩᱨᱤ ᱯᱟᱹᱨᱤ ᱠᱟᱱᱟ? ᱮᱨᱟ ᱜᱚᱜᱚ ᱡᱚᱱᱟᱭ ᱛᱟᱦᱮᱱ ᱠᱟᱱᱟ, ᱵᱟᱵᱟ ᱡᱚᱱᱟᱭ ᱛᱟᱦᱮᱱ ᱠᱟᱱᱟ, ᱪᱮᱫᱟᱜ? ᱵᱚᱞᱮ ᱵᱟᱵᱟᱣᱟᱜ ᱜᱮᱭᱟᱱ ᱦᱚᱸ ᱜᱤᱫᱽᱨᱟᱹᱭ ᱧᱟᱢ, ᱜᱚᱜᱚᱣᱟᱜ ᱜᱮᱭᱟᱱ ᱦᱚᱸ ᱜᱤᱫᱽᱨᱟᱹᱭ ᱧᱟᱢ, ᱥᱮ ᱵᱟᱝ? ᱟᱫᱚ ᱱᱤᱛᱚᱜ ᱧᱮᱞᱚᱜ ᱠᱟᱱᱟ ᱟᱵᱚ ᱥᱚᱢᱟᱡᱽ ᱛᱟᱞᱟᱨᱮ ᱵᱟᱝ ᱫᱚ ᱜᱚᱜᱚᱣᱟᱜ ᱜᱮᱭᱟᱱ, ᱵᱟᱝ ᱫᱚ ᱵᱟᱵᱟᱣᱟᱜ ᱜᱮᱭᱟᱱ, ᱚᱠᱚᱭᱟᱜ ᱜᱮᱭᱟᱱ ᱦᱚᱸ ᱵᱟᱠᱚ ᱧᱟᱢ ᱫᱟᱲᱮᱭᱟᱜ ᱠᱟᱱᱟ᱾ ᱟᱫᱚ ᱥᱟᱹᱦᱤ ᱜᱤᱫᱽᱨᱟᱹ ᱥᱟᱹᱦᱤ ᱥᱟᱸᱫᱮᱥ ᱮᱢᱟ ᱠᱚ ᱯᱮ, ᱚᱱᱟᱛᱮ ᱟᱯᱮᱭᱟᱜ ᱥᱚᱢᱟᱡᱽ ᱵᱤᱠᱟᱥᱚᱜᱼᱟ, ᱟᱵᱚᱣᱟᱜ ᱥᱚᱢᱟᱡᱽ ᱵᱤᱠᱟᱥᱚᱜᱼᱟ᱾ ᱛᱚ ᱱᱤᱭᱟᱹ ᱠᱚ ᱟᱯᱮ ᱴᱷᱮᱱ ᱱᱮᱦᱚᱨᱚᱜ ᱠᱟᱹᱱᱟᱹᱧ, ᱟᱜᱟᱨ ᱯᱮ ᱡᱷᱟᱜᱽᱲᱟᱜ ᱠᱷᱟᱡ ᱟᱯᱮᱭᱟᱜ ᱥᱚᱢᱟᱡᱽ ᱜᱮ, ᱟᱯᱮᱭᱟᱜ ᱟᱛᱳ ᱴᱚᱞᱟ ᱜᱮ ᱵᱟᱹᱲᱤᱡᱚᱜᱼᱟ᱾ ᱵᱟᱝ ᱵᱟᱹᱲᱤᱡᱚᱜᱼᱟ? ᱟᱫᱚ ᱵᱩᱡᱷᱟᱹᱣ ᱛᱟᱵᱚᱱ ᱯᱮ, ᱡᱤᱛᱱᱟ ᱵᱷᱤ ᱜᱚᱜᱚ ᱵᱟᱵᱟ ᱵᱚᱭᱦᱟ ᱢᱤᱥᱨᱟ, ᱡᱤᱛᱱᱟ ᱤᱧᱟᱹᱜ ᱟᱣᱟᱡᱽ ᱪᱟᱞᱟᱜ ᱠᱟᱱᱟ, ᱱᱤᱭᱟᱹ ᱟᱛᱳ ᱨᱮᱱ ᱦᱚᱲ ᱡᱚᱛᱚ ᱟᱯᱮ ᱵᱩᱡᱷᱟᱹᱣ ᱛᱟᱵᱚᱱ ᱯᱮ᱾ ᱵᱟᱠᱷᱟᱡ ᱤᱧ ᱢᱤᱫ ᱵᱟᱨ ᱠᱟᱛᱷᱟᱧ ᱨᱚᱲ ᱥᱟᱵᱫᱤᱧ ᱨᱚᱲ ᱠᱮᱫ ᱠᱷᱟᱡ ᱚᱱᱟ ᱤᱠᱟᱹᱧ ᱠᱷᱚᱡᱚᱜᱼᱟ᱾ ᱵᱟᱠᱤ ᱵᱟᱫ ᱟᱯᱮᱭᱟᱜ ᱵᱚᱦᱚᱜ ᱢᱮᱱᱟᱜᱼᱟ, ᱟᱯᱮᱭᱟᱜ ᱫᱤᱢᱟᱜᱽ ᱢᱮᱱᱟᱜᱼᱟ, ᱟᱯᱮᱭᱟᱜ ᱦᱟᱛᱟᱝ ᱢᱮᱱᱟᱜᱼᱟ, ᱟᱯᱮ ᱯᱮ ᱪᱮᱫ ᱞᱮᱠᱟ ᱯᱮ ᱤᱭᱩᱡᱟ ᱚᱱᱟ ᱟᱯᱮ ᱩᱯᱚᱨᱮ ᱰᱤᱯᱮᱱᱰ ᱠᱟᱱᱟ, ᱤᱧᱟᱹᱜ ᱩᱯᱚᱨᱮ ᱫᱚ ᱵᱟᱝ᱾ ᱞᱮᱠᱤᱱ ᱦᱮᱸ, ᱜᱟᱞᱟᱛ ᱥᱟᱹᱦᱤ ᱧᱮᱞ ᱯᱮ, ᱜᱟᱞᱟᱛ ᱪᱮᱫ ᱠᱟᱱᱟ, ᱥᱟᱹᱦᱤ ᱪᱮᱫ ᱠᱟᱱᱟ, ᱚᱱᱟ ᱟᱫᱷᱟᱨ ᱛᱮ ᱪᱟᱞᱟᱜ ᱛᱟᱵᱚᱱ ᱯᱮ᱾ ᱢᱟ ᱛᱚᱵᱮ ᱤᱱᱟᱹᱜ ᱜᱤᱧ ᱜᱟᱞᱢᱟᱨᱟᱣᱟ, ᱵᱟᱠᱤ ᱵᱟᱫ ᱟᱯᱮ ᱥᱚᱢᱟᱡᱽᱫᱟᱨ ᱜᱮᱭᱟ ᱯᱮ, ᱜᱚᱜᱚ ᱵᱟᱵᱟ ᱵᱚᱭᱦᱟ ᱢᱤᱥᱨᱟ, ᱟᱯᱮ ᱚᱱᱩᱥᱟᱨ ᱛᱮ ᱪᱮᱫ ᱞᱮᱠᱟ ᱥᱚᱢᱟᱡᱽ ᱵᱷᱟᱹᱞᱤᱜᱼᱟ, ᱢᱚᱡᱚᱜᱼᱟ, ᱚᱱᱟ ᱥᱟᱹᱦᱤ ᱜᱩᱱᱟᱹᱱ ᱦᱮᱱᱟᱜ ᱛᱟᱯᱮ ᱜᱮᱭᱟ, ᱞᱮᱠᱤᱱ ᱰᱟᱦᱟᱨ ᱨᱮ ᱪᱟᱞᱟᱜ ᱵᱚᱛᱚᱨ ᱯᱮ ᱟᱹᱭᱠᱟᱹᱣ ᱮᱫᱟ᱾ ᱟᱫᱚ ᱚᱱᱟ ᱠᱚᱜᱮ ᱟᱯᱮ ᱠᱚᱴᱷᱮᱱ ᱱᱮᱦᱚᱨᱚᱜ ᱠᱟᱱᱟ, ᱥᱟᱹᱦᱤ ᱥᱳᱪ ᱫᱚᱦᱚᱭ ᱛᱟᱯᱮ, ᱥᱟᱹᱦᱤ ᱜᱩᱱᱟᱹᱱ᱾ ᱢᱟ ᱛᱚᱵᱮᱧ ᱫᱚᱦᱚᱭᱮᱫᱟ᱾ ᱟᱨ ᱤᱱᱠᱟᱧ ᱜᱟᱞᱢᱟᱨᱟᱣᱟ ᱱᱤᱛᱚᱜ ᱫᱚ, ᱤᱧ ᱫᱚ ᱤᱠᱟᱹᱧ ᱠᱷᱚᱡᱚᱜ ᱠᱟᱱᱟ᱾ ᱡᱟᱫᱟᱧ ᱨᱚᱲ ᱞᱮᱠᱷᱟᱡ ᱯᱮ ᱢᱮᱱᱟ, ᱡᱟᱫᱟᱭ ᱵᱚᱦᱚᱥᱚᱜ ᱠᱟᱱᱟ ᱱᱩᱭ ᱫᱚ᱾ ᱚᱠᱟ ᱠᱷᱚᱱ ᱦᱮᱡ ᱟᱠᱟᱱᱟᱭ? ᱢᱮᱱᱟ, ᱚᱠᱟ ᱠᱷᱚᱱ ᱦᱮᱡ ᱟᱠᱟᱱᱟ ᱱᱩᱭ ᱢᱤᱰᱤᱭᱟ ᱣᱟᱞᱟ, ᱵᱟᱲᱠᱟ ᱢᱤᱰᱤᱭᱟ ᱣᱟᱞᱟ ᱠᱟᱱᱟ᱾ ᱪᱮᱫᱟᱜ ᱠᱚ ᱢᱮᱱ ᱵᱟᱲᱟᱣᱟᱹᱧ ᱠᱟᱱᱟ ᱛᱚ ᱤᱧ ᱫᱚ? ᱤᱧ ᱠᱚ ᱢᱮᱱ ᱵᱟᱲᱟᱣᱟᱹᱧ ᱠᱟᱱᱟ, ᱵᱟᱲᱠᱟ ᱢᱤᱰᱤᱭᱟ ᱣᱟᱞᱟ ᱠᱟᱱᱟ᱾ ᱟᱢ ᱥᱟᱢᱱᱮ ᱥᱚᱢᱟᱡᱽ ᱮᱢ ᱥᱟᱢᱡᱷᱟᱣᱟ, ᱟᱢ ᱠᱷᱚᱱ ᱞᱟᱹᱴᱩ ᱫᱚ ᱚᱠᱚᱭ? ᱚᱱᱠᱟ ᱠᱚ ᱢᱤᱛᱟᱹᱧ ᱠᱟᱱᱟ᱾ ᱯᱟᱥᱮ ᱱᱚᱰᱮ ᱠᱩᱪ ᱠᱚ ᱵᱩᱫᱽᱫᱷᱤᱡᱤᱵᱤ ᱦᱚᱲ ᱢᱮᱱᱟᱜ ᱠᱚᱣᱟ, ᱩᱱᱠᱩ ᱦᱚᱸᱠᱚ ᱢᱤᱛᱟᱹᱧ ᱠᱟᱱ ᱜᱮᱭᱟ᱾ ᱯᱩᱨᱟᱹ ᱠᱚ ᱢᱮᱱᱫᱟ, ᱵᱟᱲᱠᱟ ᱢᱤᱰᱤᱭᱟ ᱣᱟᱞᱟ ᱠᱟᱱᱟ᱾ ᱞᱮᱠᱤᱱ ᱠᱩᱞᱤ ᱵᱟᱲᱟ ᱠᱮᱫ ᱠᱚᱣᱟ ᱠᱤᱪᱷᱩ ᱜᱟᱱ ᱠᱚᱲᱟ, ᱨᱚᱲ ᱦᱚᱸᱠᱚ ᱨᱚᱲ ᱫᱟᱲᱮᱭᱟᱫᱟ᱾ ᱯᱤᱴ ᱯᱤᱪᱷᱮ ᱨᱮᱢᱟ ᱦᱟᱨᱮᱠ ᱦᱚᱲᱮ ᱨᱚᱲ, ᱞᱟᱦᱟ ᱨᱮᱢ ᱨᱚᱲᱟ ᱛᱚᱵᱮ ᱱᱤ᱾ ᱟᱨ ᱵᱟᱠᱚ ᱨᱚᱲ ᱛᱮ ᱵᱟᱠᱚ ᱫᱟᱲᱮᱭᱟᱜ ᱠᱷᱟᱱ ᱴᱷᱮᱸᱜᱟ ᱠᱚ ᱞᱟᱦᱟᱭᱟ᱾ ᱟᱞᱮ ᱱᱤᱛᱚᱜ ᱤᱧ ᱢᱤᱰᱤᱭᱟ, ᱵᱤᱦᱟᱨ ᱨᱮ ᱢᱤᱰᱤᱭᱟ ᱞᱮᱠᱟᱧ ᱛᱩᱫ ᱟᱠᱟᱱᱟ᱾ ᱟᱨ ᱟᱯᱮ ᱯᱮ ᱜᱚᱲᱚᱜᱼᱟ ᱛᱚ, ᱥᱟᱯᱳᱨᱴᱚᱜᱼᱟ ᱛᱚᱵᱮ ᱱᱤ ᱟᱯᱮᱭᱟᱜ ᱥᱚᱢᱟᱡᱽ ᱛᱟᱞᱟ ᱨᱮ ᱡᱟᱦᱟᱱᱟᱜ ᱠᱟᱛᱷᱟᱧ ᱩᱫᱩᱜᱟ, ᱵᱮᱥ ᱵᱟᱹᱜᱤ ᱵᱟᱹᱲᱤᱡ ᱫᱚ᱾ ᱟᱫᱚ ᱟᱯᱮ ᱜᱮ ᱵᱟᱯᱮ ᱥᱟᱯᱳᱨᱴᱤᱧᱟ, ᱟᱯᱮ ᱜᱮ ᱵᱟᱯᱮ ᱱᱮᱦᱚᱨᱚᱜᱼᱟ, ᱟᱨ ᱤᱧ ᱜᱮᱯᱮ ᱦᱮᱱᱟᱜ ᱠᱚᱣᱟ ᱠᱚ ᱨᱚᱲᱟ, ᱪᱮᱫᱟᱜ ᱠᱚ ᱮᱜᱮᱨ ᱫᱤᱧᱟ, ᱧᱮᱞ ᱵᱟᱲᱟ ᱠᱟᱫᱤᱧᱟ, ᱵᱟᱯᱮ ᱧᱮᱞ ᱵᱟᱲᱟ ᱠᱟᱫᱤᱧᱟ᱾ ᱤᱧ ᱥᱚᱢᱟᱡᱽ ᱯᱟᱨᱴᱤᱧ ᱨᱚᱲᱮᱫ ᱠᱟᱱ ᱠᱷᱟᱱ ᱟᱹᱰᱤ ᱦᱚᱲ ᱯᱷᱳᱱ ᱠᱟᱛᱮ ᱠᱚ ᱮᱜᱮᱨ ᱫᱤᱧᱟ, ᱟᱭᱢᱟ ᱦᱚᱲ ᱠᱚ ᱜᱚᱡ ᱨᱮᱱᱟᱜ ᱫᱷᱟᱢᱠᱤ ᱠᱚ ᱩᱫᱩᱜ ᱮᱫᱟ, ᱟᱭᱢᱟ ᱞᱮᱠᱟᱱ ᱦᱚᱲ ᱠᱚ ᱮᱜᱮᱨ ᱫᱤᱧᱟ, ᱟᱭᱢᱟ ᱦᱚᱲ ᱠᱚ ᱮᱜᱮᱨ ᱫᱤᱧᱟ, ᱚᱱᱟ ᱴᱮᱱᱥᱚᱱ ᱵᱟᱹᱧ ᱟᱹᱭᱠᱟᱹᱣ ᱮᱫᱟ᱾ ᱟᱜᱟᱨ ᱟᱢ ᱥᱚᱢᱟᱡᱽᱫᱟᱨ ᱠᱟᱱ ᱠᱷᱟᱱ ᱥᱟᱹᱦᱤ ᱨᱟᱥᱛᱟ ᱨᱮᱢ ᱪᱟᱞᱟᱜᱼᱟ᱾ ᱟᱫᱚ ᱚᱱᱟ ᱤᱧ ᱴᱮᱱᱥᱚᱱ ᱵᱟᱹᱧ ᱟᱹᱭᱠᱟᱹᱣ ᱮᱫᱟ, ᱮᱜᱮᱨ ᱦᱚᱲ ᱠᱚ ᱮᱜᱮᱨ ᱦᱚᱪᱚᱣᱟᱱ ᱜᱮ, ᱞᱮᱠᱤᱱ ᱤᱧᱟᱹᱜ ᱠᱟᱨᱛᱚᱵᱽ ᱠᱟᱱᱟ, ᱤᱧᱟᱹᱜ ᱠᱟᱹᱢᱤ ᱠᱟᱱ ᱛᱤᱧᱟᱹ ᱥᱚᱢᱟᱡᱽ ᱨᱮᱱ ᱠᱤᱪᱷᱩ ᱜᱤᱫᱽᱨᱟᱹ ᱠᱚ ᱥᱟᱹᱦᱤ ᱰᱟᱦᱟᱨ ᱨᱮ ᱤᱫᱤ ᱨᱮᱱᱟᱜ, ᱥᱮ ᱵᱟᱝ, ᱟᱨ ᱜᱟᱞᱟᱛ ᱥᱟᱹᱦᱤ ᱩᱫᱩᱜ ᱨᱮᱱᱟᱜ ᱤᱧᱟᱹᱜ ᱠᱟᱹᱢᱤ ᱠᱟᱱ ᱛᱤᱧᱟᱹ᱾ ᱵᱟᱹᱠᱤ ᱵᱟᱫ ᱫᱚ ᱟᱯᱮᱭᱟᱜ ᱠᱟᱱᱟ, ᱟᱯᱮ ᱪᱮᱫ ᱯᱮ ᱠᱟᱹᱢᱤᱭᱮᱫᱟ ᱤᱧ ᱩᱯᱚᱨ ᱨᱮ, ᱛᱟᱦᱞᱮ ᱟᱯᱮ ᱥᱮ ᱜᱚᱡᱮᱧᱟ, ᱚᱠᱚᱭ ᱩᱯᱚᱨ ᱰᱤᱯᱮᱱᱰ ᱠᱟᱱᱟ᱾ ᱪᱮᱫᱟᱜ ᱪᱚ ᱟᱭᱢᱟ ᱞᱮᱠᱟᱱ ᱚᱱᱠᱟ ᱵᱩᱫᱽᱫᱷᱤᱡᱤᱵᱤ ᱦᱚᱲ ᱢᱮᱱᱟᱜ ᱠᱚᱣᱟ ᱤᱧ ᱥᱚᱢᱟᱡᱽ ᱛᱟᱞᱟ ᱨᱮᱦᱚᱸ, ᱵᱚᱞᱮ ᱤᱧᱟᱹᱜ ᱠᱟᱛᱷᱟ ᱦᱤᱛᱚᱜ ᱵᱩᱡᱷᱟᱹᱣ ᱮᱫᱟ᱾ ᱪᱮᱫᱟᱜ ᱤᱧ ᱵᱟᱲᱟᱭ ᱠᱟᱱᱟ ᱡᱮ ᱦᱟᱨᱮᱠ ᱟᱛᱳ ᱨᱮ ᱢᱮᱱᱟᱜ ᱠᱚᱣᱟ᱾ ᱟᱫᱚ ᱡᱮᱛᱱᱟ ᱵᱷᱤ ᱤᱧ ᱯᱮ ᱟᱥᱠᱮᱛᱤᱧ ᱠᱟᱱ, ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱟᱯᱮ ᱟᱛᱳ ᱨᱮ ᱦᱮᱡ ᱠᱟᱛᱮ ᱩᱱᱠᱩ ᱠᱚ ᱥᱮ ᱵᱚᱦᱚᱥ ᱫᱟ, ᱩᱱᱠᱩ ᱠᱚ ᱥᱮ ᱨᱚᱲ ᱫᱟ᱾ ᱡᱚᱱᱟᱭ ᱢᱮᱱᱫᱟ ᱵᱚᱞᱮ, ᱚᱠᱚᱭ ᱜᱤᱫᱽᱨᱟᱹ ᱠᱟᱱᱟ? ᱵᱩᱡᱷᱟᱹᱣ? ᱟᱥᱮ ᱨᱚᱲ ᱵᱟᱹᱲᱤᱡ ᱞᱟᱹᱜᱤᱫ ᱱᱤᱛᱚᱜ? ᱟᱪᱪᱷᱟ, ᱨᱚᱲ ᱵᱟᱹᱲᱤᱡ ᱞᱟᱹᱜᱤᱫ ᱞᱟᱦᱟ ᱞᱤᱧ ᱞᱟᱹᱭ ᱟᱯᱮ ᱠᱟᱱᱟ᱾ ᱟᱪᱪᱷᱟ ᱜᱚᱢᱠᱮ ᱟᱭᱳ, ᱟᱵᱮᱱ ᱟᱨ ᱵᱟᱵᱟ ᱢᱤᱫ ᱛᱮ ᱵᱟᱵᱮᱱ ᱜᱤᱛᱤᱡ ᱞᱮᱱᱟ? ᱟᱵᱮᱱ ᱢᱮᱱᱫᱟ ᱚᱠᱚᱭ ᱜᱤᱫᱽᱨᱟᱹ ᱠᱟᱱᱟᱭ? ᱱᱤᱭᱟᱹ ᱫᱚ ᱟᱢᱟᱜ, ᱱᱤᱭᱟᱹ ᱜᱩᱱᱟᱹᱱ, ᱟᱢᱟᱜ ᱜᱩᱱᱟᱹᱱ ᱠᱟᱱ ᱛᱟᱢᱟ᱾ ᱟᱫᱚ ᱚᱱᱠᱟ ᱪᱟᱞᱟᱜ ᱠᱟᱱᱟ, ᱟᱫᱚ ᱪᱮᱫ ᱤᱧ ᱠᱩᱞᱤ ᱠᱮᱫ ᱢᱮᱭᱟ? ᱟᱫᱚ ᱜᱚᱜᱚ ᱟᱨ ᱵᱟᱵᱟ ᱢᱤᱞᱟᱹᱣ ᱠᱟᱛᱮ ᱜᱮ ᱤᱧ ᱦᱚᱧ ᱦᱮᱡ ᱮᱱᱟ, ᱤᱧ ᱵᱟᱵᱟ ᱤᱧ ᱜᱚᱜᱚ ᱠᱤᱱ ᱢᱤᱞᱟᱹᱣ ᱮᱱᱟ, ᱛᱚᱵᱮᱧ ᱦᱮᱡ ᱟᱠᱟᱱᱟ᱾ ᱦᱮᱸ, ᱟᱨ ᱪᱤᱠᱟ ᱛᱮᱵᱚᱱ ᱢᱮᱱ ᱠᱮᱭᱟ ᱟᱵᱚ ᱫᱚ ᱚᱠᱚᱭ ᱜᱤᱫᱽᱨᱟᱹ ᱠᱟᱱᱟᱭ? ᱥᱮ ᱵᱟᱝ? ᱤᱧ ᱜᱚᱜᱚ ᱟᱨ ᱤᱧ ᱵᱟᱵᱟ ᱵᱟᱹᱠᱤᱱ ᱢᱤᱞᱟᱹᱣ ᱞᱮᱱᱠᱷᱟᱡ ᱤᱧ ᱦᱮᱡ ᱠᱚᱜ ᱠᱮᱭᱟ ᱱᱤᱭᱟᱹ ᱫᱷᱟᱹᱨᱛᱤ ᱨᱮ? ᱦᱮᱡ ᱠᱚᱜ ᱜᱤᱭᱟᱹᱧ? ᱟᱨ ᱪᱤᱠᱟᱛᱮᱢ ᱢᱮᱱ ᱠᱮᱭᱟ ᱵᱚᱞᱮ ᱚᱠᱚᱭ ᱜᱤᱫᱽᱨᱟᱹ ᱠᱟᱱᱟᱭ? ᱟᱫᱚ ᱦᱚᱲ ᱫᱚ ᱟᱞᱚᱢ ᱧᱮᱞ ᱠᱚᱣᱟ᱾ ᱥᱟᱹᱦᱤ ᱪᱮᱫ ᱠᱟᱱᱟ ᱚᱱᱟ ᱜᱩᱱᱟᱹᱱᱚᱜ ᱯᱮ᱾ ᱱᱤᱭᱟᱹ ᱨᱚᱲ ᱵᱟᱹᱲᱤᱡ ᱠᱮᱫᱟ᱾ ᱵᱟᱝ ᱵᱟᱹᱲᱤᱡᱼᱟ᱾ ᱱᱚᱣᱟ ᱡᱩᱫᱤ ᱩᱱᱤ ᱢᱮᱱᱫᱟ ᱚᱠᱚᱭ ᱜᱤᱫᱽᱨᱟᱹ? ᱦᱮᱸ᱾ ᱟᱫᱚ ᱚᱠᱚᱭ ᱠᱟᱛᱮ ᱚᱠᱟ ᱠᱷᱚᱡ ᱦᱟᱸᱰᱮ ᱫᱤᱞᱞᱤ ᱛᱷᱟᱱ ᱠᱷᱚᱡ ᱮ ᱦᱮᱡ ᱠᱟᱱᱟ ᱩᱱᱤ ᱜᱤᱫᱽᱨᱟᱹ? ᱟᱫᱚ ᱚᱱᱟ ᱜᱮ ᱪᱚ ᱠᱩᱞᱤ ᱜᱩᱱᱟᱹᱱ ᱠᱟᱱᱟ᱾ ᱟᱫᱚ ᱚᱱᱟ ᱫᱚ ᱤᱧ ᱰᱟᱭᱨᱮᱠᱴ ᱤᱧ ᱢᱮᱛᱟᱣ ᱚᱠᱚᱭ ᱚᱠᱟ ᱞᱮᱠᱷᱟᱡ ᱫᱤᱞᱞᱤ ᱛᱷᱟᱱ ᱠᱷᱚᱡ ᱚᱠᱚᱭ ᱛᱚᱨᱟ ᱦᱮᱡ ᱠᱟᱱᱟ ᱩᱱᱤ ᱜᱤᱫᱽᱨᱟᱹ? ᱟᱫᱚ ᱱᱤᱭᱟᱹ ᱠᱚ ᱠᱟᱛᱷᱟ ᱵᱩᱡᱷᱟᱹᱣ ᱛᱟᱵᱚᱱ ᱯᱮ᱾ ᱦᱮᱸ? ᱱᱤᱭᱟᱹ ᱠᱚᱫᱚ ᱪᱮᱫ ᱦᱚᱸ ᱵᱟᱝ ᱠᱟᱱᱟ᱾ ᱜᱚᱜᱚ ᱵᱟᱵᱟ ᱠᱤᱱ ᱢᱤᱞᱟᱹᱣ ᱞᱮᱱᱛᱮ ᱤᱧ ᱜᱤᱫᱽᱨᱟᱹᱧ ᱯᱟᱭᱫᱟᱭᱮᱱᱟ, ᱥᱚᱢᱟᱡᱽ ᱵᱤᱦᱤᱨ ᱮᱱᱟ᱾ ᱟᱫᱚ ᱜᱚᱜᱚ ᱵᱟᱵᱟ ᱵᱟᱹᱠᱤᱱ ᱢᱤᱞᱟᱹᱣ ᱞᱮᱱ ᱠᱷᱟᱡ ᱛᱚ ᱤᱧ ᱫᱚ ᱵᱟᱹᱧ ᱦᱮᱡ ᱠᱚᱜ ᱜᱮᱭᱟ, ᱫᱷᱟᱹᱨᱛᱤ ᱨᱮᱱ ᱦᱚᱲ ᱵᱟᱵᱚᱱ ᱢᱟᱱᱟᱣ ᱰᱷᱮᱨ ᱠᱚᱜ ᱜᱮᱭᱟ᱾ ᱟᱫᱚ ᱱᱤᱭᱟᱹ ᱠᱟᱛᱷᱟ ᱵᱩᱡᱷᱟᱹᱣ ᱡᱚᱨᱩᱨᱤ ᱠᱟᱱᱟ᱾ ᱢᱟ ᱛᱚᱵᱮ᱾ ᱚᱱᱟ ᱠᱟᱛᱷᱟ ᱠᱚ ᱠᱩᱞᱤᱭᱮ, ᱟᱵᱮᱱ ᱵᱟᱵᱮᱱ ᱵᱟᱝ, ᱱᱤᱛᱚᱜ ᱩᱱᱟᱹᱜ ᱜᱤᱧ ᱜᱟᱞᱢᱟᱨᱟᱣᱟ, ᱵᱟᱠᱷᱟᱡ ᱫᱚ ᱪᱤᱠᱟ ᱠᱟᱛᱮ ᱚᱠᱚᱭ ᱜᱤᱫᱽᱨᱟᱹᱭ ᱦᱮᱡ ᱞᱮᱱᱟ? ᱟᱨ ᱤᱱᱟᱹᱜ ᱜᱤᱧ ᱜᱟᱞᱢᱟᱨᱟᱣᱟ, ᱵᱟᱠᱤ ᱵᱟᱫ ᱥᱚᱢᱚᱡᱽᱫᱟᱨ ᱠᱟᱱ ᱜᱮᱭᱟ ᱯᱮ, ᱵᱩᱡᱷᱟᱹᱣ ᱠᱮᱫ ᱜᱮᱭᱟ ᱯᱮ᱾ ᱟᱨ ᱩᱱᱟᱹᱜ ᱡᱟᱫᱟ ᱵᱟᱹᱧ ᱨᱚᱲᱟ᱾ ᱟᱨ ᱢᱟ ᱛᱚᱵᱮ, ᱡᱟᱦᱟᱱᱟᱜ ᱨᱚᱲ ᱵᱟᱹᱲᱤᱡ ᱠᱷᱟᱱ ᱫᱚ ᱤᱠᱟᱹᱧ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾